ᱪᱷᱟᱹᱴᱭᱟᱹᱨ ᱵᱤᱱᱛᱤ ᱨᱮᱭᱟᱜ 22 ᱦᱟᱹᱴᱤᱧ ᱵᱚᱱ ᱟᱸᱡᱚᱢ ᱜᱚᱫ ᱞᱮᱜᱮ᱾ ᱱᱤᱛᱚᱜ ᱫᱚ ᱵᱟᱯᱫᱷᱚᱱ ᱠᱚ ᱢᱤᱫᱴᱟᱝ ᱛᱷᱩᱛᱤ ᱟᱨᱦᱚᱸᱧ ᱟᱸᱡᱚᱢ ᱟᱯᱮ ᱜᱮ᱾ ᱚᱱᱟ ᱫᱚ ᱦᱩᱭᱩᱜ ᱠᱟᱱᱟ ᱠᱷᱮᱨᱣᱟᱞ ᱡᱟᱹᱛᱤ ᱦᱚᱲ ᱠᱚᱨᱮᱱ ᱩᱱᱠᱩ ᱢᱩᱨᱢᱩ ᱯᱟᱹᱨᱤᱥ ᱨᱮᱱ ᱦᱚᱲ ᱠᱚᱣᱟᱜ ᱡᱟᱱᱟᱢᱚᱜ ᱨᱮᱭᱟᱜ ᱵᱩᱴᱟᱹ ᱠᱟᱛᱷᱟ᱾ ᱱᱟᱥᱮᱱᱟᱜ ᱟᱹᱞᱜᱟᱹᱣ ᱞᱮᱠᱷᱟᱱ ᱜᱮ ᱛᱮᱵᱟᱜ ᱧᱟᱢᱚᱜᱼᱟ᱾ ᱱᱤᱛᱚᱜ ᱨᱮᱱ ᱱᱩᱠᱩ ᱠᱷᱮᱨᱣᱟᱞ ᱡᱟᱹᱛᱤ ᱦᱚᱲ ᱠᱚᱫᱚ ᱚᱱᱮ ᱪᱮᱬᱮ ᱵᱤᱞᱤ ᱠᱷᱚᱱ ᱠᱚ ᱵᱩᱥᱟᱹᱲ ᱟᱠᱟᱱᱟ᱾ ᱪᱮᱫᱟᱜ ᱥᱮ ᱯᱤᱞᱪᱩ ᱦᱟᱲᱟᱢ ᱯᱤᱞᱪᱩ ᱵᱩᱰᱷᱤ ᱛᱟᱹᱠᱤᱱ ᱢᱟ ᱚᱜᱚᱢ ᱫᱚᱨᱭᱟ ᱫᱟᱜ ᱛᱟᱞᱟ ᱠᱟᱨᱟᱢ ᱫᱟᱨᱮ ᱯᱷᱮᱰ ᱨᱮ ᱛᱟᱦᱮᱸ ᱠᱟᱱ ᱥᱤᱨᱚᱢ ᱫᱷᱩᱸᱫ ᱨᱮ ᱛᱮᱭᱟᱨ ᱞᱮᱱ ᱛᱩᱠᱟᱹ ᱨᱮᱠᱤᱱ ᱵᱩᱥᱟᱹᱲ ᱞᱮᱱᱟ᱾ ᱟᱵᱚ ᱱᱤᱛᱚᱜ ᱨᱮᱱ ᱱᱩᱠᱩ ᱠᱷᱮᱨᱣᱟᱞ ᱡᱟᱹᱛᱤ ᱦᱚᱲ ᱠᱚᱢᱟ ᱱᱩᱠᱤᱱ ᱨᱮᱱ ᱜᱮᱛᱚ ᱡᱟᱹᱲ ᱠᱚ ᱠᱟᱱᱟ ᱵᱚᱱ᱾ ᱟᱫᱚ ᱠᱷᱟᱱ ᱢᱚᱱᱮᱨᱮ ᱚᱱᱮ ᱠᱩᱠᱞᱤ ᱫᱚ ᱦᱤᱡᱩᱜ ᱜᱮᱭᱟ, ᱠᱷᱮᱨᱣᱟᱞ ᱠᱟᱛᱷᱟ ᱫᱚ ᱪᱤᱠᱟᱹᱛᱮ ᱚᱠᱟ ᱠᱷᱚᱱ ᱦᱮᱡ ᱮᱱᱟ? ᱠᱟᱛᱷᱟ ᱛᱮᱫ ᱫᱚ ᱦᱩᱭᱩᱜ ᱠᱟᱱᱟ, ᱠᱷᱮᱨᱣᱟᱨ ᱠᱷᱚᱱ ᱱᱚᱣᱟ ᱫᱚ ᱠᱮᱨᱢᱮ ᱠᱮᱨᱢᱮ ᱛᱮ ᱠᱷᱮᱨᱣᱟᱞ ᱨᱮ ᱦᱮᱡ ᱟᱠᱟᱱᱟ᱾ ᱠᱷᱮᱨ ᱟᱹᱲᱟᱹ ᱫᱚ ᱪᱮᱬᱮᱭᱟᱜ ᱨᱟᱜ ᱥᱮ ᱚᱱᱟ ᱫᱚ ᱩᱱᱠᱩ ᱪᱮᱬᱮ ᱥᱟᱶ ᱜᱮ ᱚᱱᱟ ᱨᱮᱱᱟᱜ ᱡᱚᱯᱲᱟᱣ ᱫᱚ ᱢᱮᱱᱟᱜ ᱟᱠᱟᱫᱟ᱾ ᱟᱨ ᱚᱣᱟᱨ ᱟᱹᱲᱟᱹ ᱫᱚ ᱦᱩᱭᱩᱜ ᱠᱟᱱᱟ ᱦᱟᱱᱮ ᱩᱱᱠᱤᱱ ᱯᱤᱞᱪᱩ ᱛᱟᱹᱠᱤᱱ ᱫᱚ ᱥᱤᱨᱚᱢ ᱫᱷᱩᱸᱫ ᱨᱮᱠᱤᱱ ᱵᱩᱥᱟᱹᱲ ᱞᱮᱱ, ᱚᱱᱟ ᱛᱟᱭᱚᱢ ᱠᱤᱱ ᱦᱟᱨᱟ ᱤᱫᱤᱜ ᱠᱟᱱ ᱚᱠᱛᱚ ᱩᱱᱠᱤᱱ ᱫᱚ ᱚᱠᱟᱨᱮ ᱟᱫᱚ ᱫᱚᱦᱚ ᱩᱪᱟᱹᱲ ᱠᱤᱱ ᱦᱩᱭᱩᱜᱼᱟ᱾ ᱚᱱᱮ ᱚᱱᱠᱟᱱ ᱚᱠᱛᱚ ᱨᱮ ᱦᱟᱸᱥᱼᱦᱟᱸᱥᱞᱤ ᱪᱮᱬᱮ ᱠᱤᱱ ᱫᱚ ᱚᱜᱚᱢ ᱫᱚᱨᱭᱟ ᱫᱟᱜ ᱛᱟᱞᱟ ᱨᱮ ᱢᱤᱫᱴᱟᱝ ᱪᱟᱯᱮᱭᱟᱠᱟᱱ ᱯᱚᱨᱟᱭᱱᱤ ᱥᱟᱠᱟᱢ ᱠᱤᱱ ᱧᱮᱞ ᱧᱟᱢ ᱠᱮᱫ ᱠᱷᱟᱱ, ᱩᱱᱨᱮ ᱩᱱᱠᱤᱱ ᱪᱮᱬᱮ ᱠᱤᱱ ᱫᱚ ᱟᱫᱚ ᱩᱱᱠᱤᱱ ᱯᱤᱞᱪᱩ ᱛᱟᱹᱠᱤᱱ ᱫᱚ ᱚᱱᱟ ᱯᱚᱨᱟᱭᱱᱤ ᱥᱟᱠᱟᱢ ᱪᱮᱛᱟᱱ ᱨᱮᱠᱤᱱ ᱫᱚᱦᱚ ᱩᱪᱟᱹᱲ ᱞᱮᱫ ᱠᱤᱱᱟᱹ᱾ ᱟᱫᱚ ᱩᱱᱨᱮ ᱯᱚᱨᱟᱭᱱᱤ ᱥᱟᱠᱟᱢ ᱪᱮᱛᱟᱱ ᱨᱮᱠᱤᱱ ᱜᱤᱛᱤᱡ ᱠᱮᱫ ᱠᱤᱱ ᱠᱷᱟᱱ, ᱩᱱᱠᱤᱱ ᱦᱟᱨᱟ ᱤᱫᱤᱜ ᱠᱟᱱ ᱠᱤᱱ ᱜᱤᱫᱽᱨᱟᱹ ᱠᱤᱱᱟᱜ ᱦᱟᱢᱟᱞ ᱛᱮ ᱚᱱᱟ ᱯᱚᱨᱟᱭᱱᱤ ᱥᱟᱠᱟᱢ ᱢᱟ ᱟᱫᱚ ᱱᱟᱥᱮ ᱱᱟᱥᱮ ᱛᱮ ᱚᱱᱟ ᱫᱟᱜ ᱵᱷᱤᱛᱟᱹᱨ ᱥᱮᱫ ᱜᱮ ᱩᱱᱩᱢ ᱤᱫᱤᱜ ᱠᱟᱱᱟ᱾ ᱠᱷᱟᱱ ᱦᱟᱸᱥᱼᱦᱟᱸᱥᱞᱤ ᱪᱮᱬᱮ ᱠᱤᱱ ᱧᱮᱞ ᱠᱮᱫᱟ᱾ ᱮᱱᱠᱷᱟᱱ ᱜᱤᱫᱽᱨᱟᱹ ᱠᱤᱱ ᱢᱟ ᱚᱜᱚᱢ ᱫᱚᱨᱭᱟ ᱫᱟᱜ ᱨᱮᱠᱤᱱ ᱩᱱᱩᱢ ᱟᱫᱚᱜᱼᱟ᱾ ᱚᱱᱟ ᱩᱭᱦᱟᱹᱨ ᱠᱟᱛᱮ ᱩᱱᱠᱤᱱ ᱫᱚ ᱚᱱᱠᱟ ᱩᱱᱩᱢ ᱤᱫᱤᱜ ᱠᱟᱱ ᱠᱤᱱ ᱚᱠᱛᱚ, ᱚᱱᱟ ᱚᱜᱚᱢ ᱫᱚᱨᱭᱟ ᱫᱟᱜ ᱛᱟᱞᱟ ᱠᱷᱚᱱ ᱩᱱᱠᱤᱱ ᱜᱤᱫᱽᱨᱟᱹ ᱠᱤᱱ ᱫᱚ ᱚᱣᱟᱨ ᱨᱟᱠᱟᱵ ᱠᱟᱛᱮᱫ ᱫᱮᱭᱟ ᱨᱮ ᱜᱩᱜᱩ ᱠᱟᱛᱮᱫ ᱜᱮ ᱚᱱᱮ ᱢᱚᱧᱪᱚᱯᱩᱨᱤ ᱥᱮᱫ ᱠᱤᱱ ᱩᱰᱟᱹᱣ ᱨᱟᱠᱟᱵ ᱞᱮᱱᱟ᱾ ᱚᱱᱮ ᱚᱱᱟ ᱠᱷᱮᱨ ᱟᱨ ᱚᱣᱟᱨ, ᱱᱚᱣᱟ ᱠᱤᱱ ᱢᱤᱫ ᱠᱟᱛᱮᱫ ᱜᱮ ᱱᱩᱠᱩ ᱫᱚ ᱦᱩᱭ ᱮᱱᱟ ᱠᱚ ᱠᱷᱮᱨᱣᱟᱲ᱾ ᱠᱮᱨᱢᱮ ᱠᱮᱨᱢᱮ ᱛᱮ ᱠᱷᱮᱨᱣᱟᱲ᱾ ᱱᱤᱛᱚᱜ ᱫᱚ ᱱᱩᱠᱩ ᱫᱚ ᱟᱯᱲᱮᱭᱟᱜ ᱡᱟᱹᱛᱤ ᱩᱱᱩᱨᱩᱢ ᱫᱚ ᱠᱷᱮᱨᱣᱟᱞ ᱠᱚ ᱢᱮᱱᱛᱮ ᱞᱟᱹᱭᱚᱜ ᱜᱮᱠᱚ ᱥᱚᱦᱞᱮᱭᱮᱫ ᱠᱟᱱᱟ᱾ ᱱᱤᱛᱚᱜ ᱫᱚ ᱟᱸᱡᱚᱢ ᱛᱟᱵᱚᱱ ᱯᱮ ᱚᱱᱮ ᱢᱩᱨᱢᱩ ᱯᱟᱹᱨᱤᱥ ᱨᱮᱱ ᱦᱚᱲ ᱠᱚᱣᱟᱜ ᱡᱟᱱᱟᱢᱚᱜ ᱨᱮᱱᱟᱜ ᱵᱩᱴᱟᱹ ᱠᱟᱛᱷᱟ᱾ ᱢᱩᱨᱢᱩ ᱦᱚᱲ ᱠᱚᱫᱚ ᱯᱤᱞᱪᱩ ᱦᱟᱲᱟᱢ ᱯᱤᱞᱪᱩ ᱵᱩᱰᱷᱤ ᱛᱟᱹᱠᱤᱱ ᱨᱮᱱ ᱦᱟᱞᱟᱝ ᱧᱟᱢ ᱜᱤᱫᱽᱨᱟᱹ ᱠᱚ ᱛᱟᱦᱮᱸ ᱠᱟᱱᱟ᱾ ᱩᱱᱠᱩ ᱠᱚᱫᱚ ᱯᱤᱞᱪᱩ ᱦᱟᱲᱟᱢ ᱯᱤᱞᱪᱩ ᱵᱩᱰᱷᱤ ᱛᱟᱹᱠᱤᱱ ᱨᱮᱱ ᱮᱨ ᱚᱢᱚᱱ ᱠᱚᱫᱚ ᱠᱚ ᱵᱟᱝ ᱠᱟᱱᱟ᱾ ᱢᱩᱨᱢᱩ ᱠᱚᱫᱚ ᱴᱷᱟᱹᱠᱩᱨ ᱱᱟᱜᱟ ᱵᱟᱵᱟᱣᱟᱜ ᱤᱛᱟᱹ ᱛᱮ ᱢᱩᱨᱩᱢ ᱮᱸᱜᱟᱣᱟᱜ ᱞᱟᱡ ᱠᱷᱚᱱ ᱠᱚ ᱡᱟᱱᱟᱢ ᱟᱠᱟᱱᱟ᱾ ᱱᱩᱠᱩᱭᱤᱡ ᱮᱸᱜᱟᱛ ᱫᱚᱭ ᱦᱩᱭᱩᱜ ᱠᱟᱱᱟ ᱢᱩᱨᱩᱢ ᱮᱸᱜᱟ᱾ ᱢᱩᱨᱢᱩ ᱦᱚᱲ ᱠᱚᱣᱟᱜ ᱡᱟᱱᱟᱢ ᱚᱠᱛᱚ ᱨᱮᱱᱟᱜ ᱛᱷᱩᱛᱤ ᱛᱮᱫ ᱫᱚ ᱱᱚᱜᱼᱚ ᱱᱚᱝᱠᱟ ᱠᱟᱱᱟ᱾ ᱠᱟᱫᱟᱢ ᱫᱟᱨᱮ ᱵᱩᱴᱟᱹᱨᱮ ᱱᱟᱜᱟ ᱵᱟᱵᱟ ᱫᱚ ᱫᱷᱮᱭᱟᱱ ᱨᱮᱭ ᱫᱩᱲᱩᱵ ᱠᱚᱜ ᱠᱟᱱ ᱛᱟᱦᱮᱸᱫ ᱟᱨ ᱚᱱᱟ ᱫᱟᱨᱮ ᱵᱩᱴᱟᱹ ᱨᱮᱜᱮ ᱢᱤᱫᱴᱟᱝ ᱢᱩᱨᱩᱢ ᱮᱸᱜᱟ ᱦᱚᱸᱭ ᱛᱟᱦᱮᱱ ᱛᱟᱦᱮᱸᱫ᱾ ᱩᱱᱤ ᱢᱩᱨᱩᱢ ᱮᱸᱜᱟ ᱫᱚ ᱫᱤᱱᱟᱹᱢ ᱜᱮ ᱦᱟᱱᱛᱮ ᱱᱟᱛᱮ ᱠᱷᱚᱱ ᱟᱹᱛᱤᱧ ᱟᱹᱜᱩ ᱵᱟᱲᱟ ᱠᱟᱛᱮᱫ ᱚᱱᱟ ᱠᱟᱫᱟᱢ ᱫᱟᱨᱮ ᱵᱩᱴᱟᱹ ᱨᱮ ᱦᱮᱡ ᱠᱟᱛᱮᱫ ᱮ ᱵᱩᱨᱩᱢ ᱠᱚᱜᱼᱟ᱾ ᱢᱤᱫ ᱫᱤᱱ ᱫᱚ ᱚᱱᱠᱟ ᱜᱮ ᱩᱱᱤ ᱫᱚ ᱵᱩᱨᱩᱢ ᱟᱠᱟᱱᱮ ᱚᱠᱛᱚ ᱴᱟᱴᱠᱟ ᱜᱮ ᱩᱱᱤ ᱴᱷᱟᱹᱠᱩᱨ ᱱᱟᱜᱟ ᱵᱟᱵᱟ ᱫᱚ ᱫᱷᱮᱭᱟᱱ ᱠᱷᱚᱱᱟᱜ ᱢᱮᱫ ᱮ ᱵᱮᱸᱜᱮᱫ ᱢᱟᱨᱥᱟᱞ ᱠᱮᱫᱟ᱾ ᱵᱮᱸᱜᱮᱫ ᱢᱟᱨᱥᱟᱞ ᱠᱮᱫ ᱠᱷᱟᱱᱮ ᱥᱟᱶ ᱥᱟᱶ ᱛᱮᱜᱮ ᱩᱱᱨᱮ ᱱᱟᱜᱟ ᱵᱟᱵᱟᱣᱟᱜ ᱢᱮᱫ ᱨᱮ ᱛᱟᱹᱠᱤᱡ ᱮᱱᱟ ᱩᱱᱤ ᱢᱩᱨᱩᱢ ᱮᱸᱜᱟᱣᱟᱜ ᱦᱟᱨᱟ ᱩᱢᱮᱨ ᱟᱠᱟᱱ ᱡᱩᱣᱟᱹᱱ ᱦᱚᱲᱢᱚ᱾ ᱟᱨ ᱧᱮᱞ ᱥᱟᱶ ᱥᱟᱶ ᱛᱮᱜᱮ ᱱᱟᱜᱟ ᱵᱟᱵᱟᱣᱟᱜ ᱢᱚᱱᱮ ᱨᱮᱦᱚᱸ ᱥᱮᱴᱮᱨᱮᱱᱟ ᱟᱪᱠᱟ ᱜᱮ ᱢᱤᱫ ᱞᱮᱠᱟᱱᱟᱜ ᱴᱮᱴᱣᱟᱥ, ᱡᱟᱦᱟᱸ ᱫᱚᱠᱚ ᱢᱮᱱᱮᱫ ᱠᱟᱱᱟ ᱮᱨᱟ ᱞᱮᱠᱟᱛᱮ ᱩᱱᱤ ᱧᱟᱢᱮ ᱨᱮᱭᱟᱜ᱾ ᱩᱱᱨᱮ ᱱᱟᱜᱟ ᱵᱟᱵᱟ ᱫᱚ ᱩᱱᱤ ᱢᱩᱨᱩᱢ ᱮᱸᱜᱟ ᱢᱚᱱᱮ ᱢᱚᱱᱮᱛᱮ ᱢᱚᱱᱮ ᱵᱷᱤᱛᱨᱤ ᱨᱮᱭ ᱜᱟᱜ ᱠᱮᱫᱮᱭᱟ ᱟᱹᱰᱤ ᱪᱮᱦᱨᱟ ᱢᱤᱫ ᱵᱚᱸᱜᱟ ᱠᱩᱲᱤ ᱞᱮᱠᱟᱛᱮ᱾ ᱟᱨ ᱩᱱᱤ ᱫᱚ ᱩᱱᱨᱮ ᱩᱱᱤ ᱵᱚᱸᱜᱟ ᱠᱩᱲᱤᱭᱟᱜ ᱫᱩᱞᱟᱹᱲ ᱫᱚᱨᱭᱟ ᱨᱮ ᱟᱹᱰᱤ ᱜᱟᱹᱦᱤᱨ ᱛᱮᱭ ᱩᱱᱩᱢ ᱟᱸᱫ ᱢᱟᱸᱫᱟᱣ ᱪᱟᱵᱟᱭᱮᱱᱟ᱾ ᱠᱷᱟᱱ ᱜᱮ ᱩᱱᱨᱮ ᱩᱱᱤ ᱱᱟᱜᱟ ᱵᱟᱵᱟᱣᱟᱜ ᱡᱟᱱᱟᱢ ᱤᱛᱟᱹ ᱢᱟ ᱡᱚᱨᱚᱭᱮᱱ ᱛᱟᱭᱟ ᱵᱚᱥᱢᱚᱛᱟ ᱨᱮ ᱟᱴᱮᱫ ᱟᱠᱟᱱ ᱚᱱᱟ ᱫᱷᱩᱵᱤ ᱜᱷᱟᱥ ᱪᱮᱛᱟᱱ ᱨᱮ᱾ ᱟᱨ ᱚᱱᱮ ᱚᱱᱟ ᱡᱚᱨᱚ ᱞᱮᱱ ᱡᱟᱹᱲ ᱯᱟᱨᱪᱟᱣ ᱤᱛᱟᱹ ᱡᱟᱝ ᱜᱮ ᱩᱱᱤ ᱢᱩᱨᱩᱢ ᱮᱸᱜᱟ ᱫᱚ ᱢᱤᱫ ᱫᱤᱱᱚᱜ ᱟᱹᱛᱤᱧ ᱟᱹᱛᱤᱧ ᱛᱮᱭ ᱟᱹᱛᱤᱧ ᱧᱟᱢᱟᱱ ᱛᱟᱦᱮᱸᱫ᱾ ᱟᱫᱚ ᱠᱷᱟᱱ ᱵᱟᱹᱭ ᱵᱟᱹᱭ ᱛᱮ ᱢᱩᱨᱩᱢ ᱮᱸᱜᱟᱣᱟᱜ ᱡᱟᱹᱲ ᱯᱟᱨᱪᱟᱣ ᱡᱟᱱᱟᱢ ᱛᱷᱩᱞᱤ ᱨᱮ ᱡᱤᱨᱟᱹᱫ ᱡᱟᱨᱣᱟᱭᱮᱱᱟ ᱚᱱᱟ ᱤᱛᱟᱹ ᱡᱟᱝ, ᱡᱟᱦᱟᱸ ᱤᱛᱟᱹ ᱠᱷᱚᱱᱮ ᱡᱟᱱᱟᱢ ᱞᱮᱱᱟ ᱩᱱᱤ ᱢᱟᱹᱱᱢᱤ ᱦᱚᱯᱚᱱ᱾ ᱡᱟᱱᱟᱢᱮᱱ ᱨᱮᱫᱚᱭ ᱢᱩᱨᱩᱢ ᱮᱸᱜᱟ ᱦᱚᱸ ᱩᱱᱤ ᱜᱤᱫᱽᱨᱟᱹ ᱫᱚ ᱟᱹᱰᱤ ᱫᱩᱞᱟᱹᱲ ᱛᱮᱜᱮ ᱩᱱᱨᱮᱭ ᱦᱟᱨᱟ ᱵᱩᱨᱩ ᱠᱮᱫᱮᱭᱟ᱾ ᱢᱮᱱᱠᱷᱟᱱ ᱢᱤᱫ ᱫᱤᱱᱚᱜ ᱫᱚ ᱤᱲᱤ ᱮᱨᱵᱟ ᱡᱚᱢ ᱠᱩᱢᱵᱽᱲᱩ ᱠᱷᱟᱹᱛᱤᱨ ᱯᱤᱞᱪᱩ ᱦᱟᱲᱟᱢ ᱯᱤᱞᱪᱩ ᱵᱩᱰᱷᱤ ᱛᱟᱹᱠᱤᱱ ᱨᱮᱱ ᱜᱤᱫᱽᱨᱟᱹ ᱠᱚ ᱥᱩᱞᱟᱹᱠ ᱵᱷᱚᱥᱟ ᱵᱤᱫ ᱠᱟᱛᱮᱫ ᱩᱱᱤ ᱢᱩᱨᱩᱢ ᱮᱸᱜᱟ ᱫᱚᱠᱚ ᱵᱷᱚᱥᱟ ᱜᱚᱡ ᱠᱮᱫᱮᱭᱟ᱾ ᱢᱩᱨᱩᱢ ᱮᱸᱜᱟᱭ ᱜᱚᱡ ᱮᱱ ᱠᱷᱟᱱ ᱜᱮ ᱩᱱᱤ ᱜᱤᱫᱽᱨᱟᱹ ᱢᱟ ᱩᱱᱨᱮ ᱮᱠᱟᱞ ᱟᱫᱚᱭ ᱴᱩᱣᱟᱹᱨ ᱩᱛᱟᱹᱨ ᱮᱱᱟ᱾ ᱟᱯᱟᱛ ᱢᱟ ᱵᱟᱝᱜᱮᱭ ᱧᱮᱞ ᱟᱠᱟᱫᱮ᱾ ᱢᱩᱨᱩᱢ ᱮᱸᱜᱟ ᱩᱱᱨᱮᱭ ᱜᱚᱡ ᱮᱱ ᱠᱷᱟᱱ ᱩᱱᱤ ᱫᱚ ᱮᱸᱜᱟᱛ ᱛᱮᱦᱚᱸ ᱟᱫᱚᱭ ᱴᱩᱣᱟᱹᱨ ᱩᱛᱟᱹᱨ ᱮᱱᱟ᱾ ᱮᱸᱜᱟᱛ ᱛᱮ ᱴᱩᱣᱟᱹᱨ ᱟᱠᱟᱱ ᱩᱱᱤ ᱜᱤᱫᱽᱨᱟᱹ ᱫᱚ ᱩᱱᱨᱮ ᱦᱚᱨᱤᱵᱤᱠᱚᱞ ᱜᱚᱴᱟᱭ ᱨᱟᱜ ᱟᱹᱪᱩᱨᱮᱫᱟ᱾ ᱩᱱ ᱚᱠᱛᱚ ᱢᱤᱫ ᱫᱤᱱ ᱯᱤᱞᱪᱩ ᱦᱟᱲᱟᱢ ᱯᱤᱞᱪᱩ ᱵᱩᱰᱷᱤ ᱛᱟᱹᱠᱤᱱ ᱜᱮ ᱩᱱᱤ ᱫᱚ ᱴᱟᱴᱤ ᱡᱷᱟᱹᱨᱤ ᱡᱚᱞᱟ ᱫᱷᱟᱨᱮ ᱠᱷᱚᱱ ᱠᱤᱱ ᱦᱟᱞᱟᱝ ᱧᱟᱢ ᱟᱹᱜᱩ ᱠᱮᱫᱮᱭᱟ᱾ ᱛᱟᱭᱚᱢ ᱫᱟᱨᱟᱢ ᱯᱤᱞᱪᱩ ᱦᱟᱲᱟᱢ ᱯᱤᱞᱪᱩ ᱵᱩᱰᱷᱤ ᱛᱟᱹᱠᱤᱱ ᱴᱷᱮᱱ ᱜᱮ ᱩᱱᱤ ᱢᱩᱨᱩᱢ ᱮᱸᱜᱟᱣᱟᱜ ᱞᱟᱡ ᱠᱷᱚᱱᱮ ᱡᱟᱱᱟᱢ ᱞᱮᱱ ᱩᱱᱤ ᱢᱟᱹᱱᱢᱤ ᱜᱤᱫᱽᱨᱟᱹ ᱫᱚ ᱟᱫᱚᱭ ᱦᱟᱨᱟ ᱵᱩᱨᱩᱭᱮᱱᱟ᱾